ᱦᱮᱞᱳ, ᱡᱚᱛᱚ ᱠᱚᱜᱮ ᱡᱚᱦᱟᱨ᱾ ᱛᱮᱦᱮᱧ ᱫᱚ ᱦᱩᱭᱩᱜ ᱠᱟᱱᱟ ᱱᱟᱦᱟᱜ ᱮᱯᱨᱤᱞ 16 ᱛᱟᱹᱨᱤᱠᱷ ᱠᱟᱱᱟ, ᱟᱨ ᱛᱮᱦᱮᱧ ᱱᱟᱦᱟᱜ ᱠᱟᱹᱴᱤᱡ ᱥᱚᱨᱴ ᱵᱞᱚᱜ ᱵᱷᱤᱰᱤᱭᱳ ᱥᱴᱟᱨᱴ ᱦᱩᱭᱩᱜ ᱠᱟᱱᱟ ᱱᱟᱦᱟᱜ᱾ ᱥᱳ ᱢᱩᱪᱟᱹᱫ ᱫᱷᱟᱹᱵᱤᱡ ᱛᱟᱵᱚᱱ ᱧᱮᱞ ᱯᱮ, ᱛᱮᱦᱮᱧ ᱪᱮᱫ ᱠᱚ ᱱᱟᱦᱟᱜ ᱪᱮᱠᱟᱭᱮᱫᱼᱟ ᱞᱮ᱾ ᱥᱳ let's ᱜᱳ᱾ ᱟᱨ ᱛᱮᱦᱮᱧ ᱫᱚ ᱣᱮᱰᱱᱮᱥᱰᱮ ᱠᱟᱱᱟ ᱱᱟᱦᱟᱜ, ᱟᱨ ᱱᱤᱛᱚᱜ ᱪᱟᱞᱟᱣ ᱦᱩᱭᱩᱜ ᱠᱟᱱᱟ ᱱᱟᱦᱟᱜ ᱦᱚᱯᱚᱱ ᱵᱤᱴᱤ ᱞᱤᱧ ᱟᱹᱜᱩᱭ ᱞᱟᱹᱜᱤᱫ ᱥᱠᱩᱞ ᱠᱷᱚᱱᱟᱜ᱾ ᱥᱠᱩᱞ ᱪᱟᱞᱟᱣ ᱠᱟᱱᱟᱭ, ᱟᱨ ᱱᱤᱭᱟᱹ ᱵᱮᱪ ᱫᱚ ᱡᱚᱛᱚ ᱫᱤᱱ ᱜᱮ ᱪᱟᱞᱟᱜ ᱠᱟᱱᱟᱭ ᱩᱱᱤ ᱫᱚ ᱥᱠᱩᱞ᱾ ᱥᱳ ᱱᱤᱛᱚᱜ ᱱᱟᱦᱟᱜ ᱞᱤᱧ ᱪᱟᱞᱟᱜ ᱠᱟᱱᱟ, 10:30 ᱦᱩᱭᱮᱱ ᱜᱮᱭᱟ ᱛᱟᱠᱚ, ᱟᱠᱚᱣᱟᱜ ᱪᱷᱩᱴᱤ ᱦᱩᱭᱮᱱᱟ ᱱᱟᱦᱟᱜ᱾ ᱥᱳ ᱱᱤᱛᱚᱝ ᱪᱟᱞᱟᱣ ᱦᱩᱭᱩᱜ ᱠᱟᱱᱟ ᱱᱟᱦᱟᱜ᱾ ᱟᱨ ᱪᱚᱞᱚ ᱫᱮᱠᱷᱟᱣ ᱯᱮᱭᱟᱞᱤᱧ᱾ ᱩᱱᱤ ᱚᱸᱰᱮ ᱥᱠᱩᱞ ᱨᱮ ᱪᱟᱞᱟᱣ ᱠᱟᱛᱮ ᱯᱩᱨᱟᱹ ᱮᱱᱮᱡ ᱡᱚᱝ ᱠᱟᱱᱟᱭ, ᱢᱟᱱᱮ ᱪᱷᱩᱴᱤ ᱦᱩᱭᱮᱱ ᱠᱷᱟᱱ ᱫᱚ ᱚᱸᱰᱮ ᱢᱤᱫᱴᱟᱝ ᱮᱱᱮᱡ ᱡᱚᱝᱟᱜ ᱠᱚ ᱫᱚᱦᱚ ᱟᱠᱟᱜᱼᱟ, ᱚᱸᱰᱮ ᱮᱱᱮᱡ ᱡᱚᱝᱟᱭ᱾ ᱟᱨ ᱤᱧᱮ ᱧᱮᱞ ᱧᱟᱢ ᱠᱟᱫᱮ ᱠᱷᱟᱱ ᱫᱟᱹᱲ ᱠᱟᱛᱮ ᱦᱤᱡᱩᱜᱼᱟᱭ᱾ ᱛᱚ ᱪᱚᱞᱚ ᱱᱟᱦᱟᱜ ᱧᱮᱞᱮᱭᱟ ᱵᱚᱱ᱾ ᱱᱚᱝᱠᱟᱛᱮ ᱵᱟᱦᱟ ᱛᱤᱱᱟᱹᱜ ᱪᱮᱦᱨᱟ ᱧᱮᱞ ᱫᱟᱲᱮᱭᱟᱜ ᱠᱟᱱᱟ ᱯᱮ, ᱯᱤᱝᱠ, ᱦᱳᱣᱟᱭᱤᱴ, ᱨᱮᱰ, ᱡᱚᱛᱚ ᱨᱚᱠᱚᱢᱟᱜ ᱢᱮᱱᱟᱜᱼᱟ᱾ ᱡᱚᱛᱚ ᱦᱚᱲ ᱠᱚ ᱜᱤᱫᱽᱨᱟᱹ ᱠᱚᱠᱚ ᱟᱹᱜᱩᱭᱮᱫ ᱠᱚᱣᱟ ᱛᱟᱠᱚ, ᱥᱠᱩᱞ ᱠᱷᱚᱱᱟᱜ ᱪᱷᱩᱴᱤ ᱠᱟᱱᱟ᱾ बाय कर दो मैम को, बाय कर दो मैम को, बाय कर दो, बाय। चलो। Baby, baby. School ᱪᱷᱩᱴᱤ, ᱥᱠᱩᱞ ᱪᱷᱩᱴᱤ᱾ କ'ଣ କହୁଛି? ᱡᱩᱥ ᱯᱚᱠᱮ? ᱦᱚᱸ, ᱟᱥᱩᱛᱤᱞᱟ ᱚᱸᱰᱮ ᱛᱮᱦᱮᱧ ᱦᱤᱡᱩᱜ ᱠᱟᱱ ᱡᱚᱠᱷᱚᱱ ᱡᱩᱥ ᱧᱩ ᱧᱩ ᱛᱮ ᱦᱤᱡᱩᱜ ᱠᱟᱱ ᱛᱟᱦᱮᱸᱱ, ᱢᱮᱝᱜᱳ ᱡᱩᱥ᱾ ᱦᱚᱸ, ᱩᱱᱤ ᱫᱚ ᱨᱟᱥᱛᱟ ᱨᱮ ᱜᱚᱢ ᱯᱟᱲᱟᱣᱮᱱᱟ᱾ ᱚᱱᱟ ᱠᱚ ᱩᱭᱦᱟᱹᱨ ᱟᱠᱟᱫ ᱯᱟᱞᱮ ᱫᱚ ᱡᱩᱥ ᱤᱧ ᱧᱩᱨ ᱠᱮᱜᱼᱟ ᱥᱠᱩᱞ ᱠᱚᱨᱮ ᱦᱚᱸ ᱯᱟᱞᱮ ᱫᱚ᱾ ᱦᱤᱡᱩᱜ ᱠᱟᱱ ᱡᱚᱠᱷᱚᱱ ᱡᱩᱥ ᱦᱚᱢᱥ ᱨᱮ ᱧᱩᱨ ᱮᱱᱟ ᱛᱟᱭ, ᱥᱳ ᱚᱱᱟ ᱠᱚ ᱩᱭᱦᱟᱹᱨ ᱟᱠᱟᱫ᱾ ᱳᱠᱮ, ᱡᱩᱥ ᱱᱤᱛᱚᱜ ᱠᱤᱨᱤᱧ ᱟᱢᱟᱞᱤᱧ, ᱳᱠᱮ? ᱡᱩᱥ ᱯᱤᱵᱩ? ᱳᱠᱮ, ᱪᱚᱞᱚ ᱠᱤᱨᱤᱧ ᱫᱮᱵᱟ ᱛᱟᱠᱚ ᱡᱩᱥ᱾ ᱚᱱᱟ ᱠᱚ ᱩᱭᱦᱟᱹᱨ ᱟᱠᱟᱫ ᱮᱱᱟᱝ ᱠᱷᱚᱱᱟᱜ᱾ ᱟᱹᱜᱩ ᱠᱮᱫᱮᱭᱟ᱾ ᱠᱮᱫᱮᱭᱟᱹᱧ ᱥᱠᱩᱞ ᱠᱷᱚᱱᱟᱜ, ᱟᱹᱜᱩ ᱠᱮᱫᱮᱭᱟᱞᱤᱧ᱾ ᱟᱨ ᱱᱤᱛᱚᱝ ᱢᱟᱨᱟᱝ ᱵᱤᱴᱤ ᱴᱤᱭᱩᱥᱚᱱᱮ ᱪᱟᱞᱟᱣ ᱠᱟᱱᱟ, ᱩᱱᱠᱩ ᱫᱚ ᱮᱱᱟᱝ ᱨᱮ ᱪᱷᱩᱴᱤ ᱟᱠᱟᱱᱟ ᱠᱚ, ᱩᱱᱠᱩ ᱫᱚ ᱟᱬᱜᱟᱛ ᱨᱮ ᱪᱷᱩᱴᱤ ᱠᱟᱛᱮ ᱩᱱᱤ ᱫᱚ ᱥᱠᱩᱞ ᱠᱷᱚᱱ ᱦᱮᱡ ᱨᱩᱣᱟᱹᱲ ᱠᱟᱛᱮ ᱴᱤᱭᱩᱥᱚᱱᱮ ᱪᱟᱞᱟᱣ ᱠᱟᱱᱟ᱾ ᱟᱨ ᱱᱤᱛᱚᱝ ᱦᱟᱸᱜ ᱵᱮᱱᱟᱣ ᱞᱟᱹᱜᱤᱫ ᱤᱧ ᱛᱮᱦᱮᱧ ᱪᱤᱠᱮᱱ ᱵᱤᱨᱭᱟᱱᱤ᱾ ᱥᱳ ᱪᱚᱞᱚ ᱧᱮᱞ ᱦᱚᱪᱚ ᱯᱮᱭᱟᱹᱧ ᱛᱟᱵᱚᱱ᱾ ᱱᱚᱛᱮ ᱨᱮᱫᱚ ᱪᱟᱣᱞᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱤᱨᱭᱟᱱᱤ ᱪᱟᱣᱞᱮ ᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱪᱤᱠᱮᱱ, ᱟᱨ ᱱᱤᱛᱚᱝ ᱢᱮᱨᱤᱱᱮᱴ ᱠᱟᱛᱮᱧ ᱫᱚᱦᱚ ᱟᱠᱟᱫᱼᱟ᱾ ᱟᱨ ᱱᱤᱛᱚᱝ ᱱᱟᱦᱟᱜ ᱱᱚᱣᱟ ᱢᱟᱲᱟᱝ ᱤᱧ ᱪᱚᱸᱫᱟᱭᱟ, ᱫᱮᱱ ᱱᱚᱣᱟ ᱪᱟᱣᱞᱮ ᱱᱟᱦᱟᱜ ᱤᱱᱟᱹᱜ ᱛᱮ ᱠᱟᱹᱴᱤᱡ ᱪᱩᱞᱩᱝ ᱱᱟᱦᱟᱜ ᱦᱩᱭ ᱪᱟᱵᱟ, ᱥᱚᱠᱛᱚ ᱫᱚ ᱵᱟᱹᱧ ᱤᱥᱤᱱ ᱦᱚᱪᱚᱭᱟ, ᱠᱟᱹᱴᱤᱡ ᱪᱩᱞᱩᱝ ᱤᱧ ᱤᱥᱤᱱᱟ᱾ ᱫᱮᱱ ᱚᱱᱟ ᱫᱚ ᱱᱚᱰᱮ ᱢᱮᱥᱟ ᱠᱟᱛᱮ ᱠᱤᱪᱷᱩ ᱥᱚᱢᱚᱭ ᱫᱷᱟᱹᱵᱤᱡ ᱱᱟᱦᱟᱜ ᱤᱧ ᱵᱚᱥᱟᱣᱟ ᱛᱟᱵᱚᱱ ᱟᱨ ᱫᱮᱠᱷᱟᱣ ᱟᱯᱮᱭᱟᱹᱧ ᱪᱮᱫ ᱞᱮᱠᱟ ᱱᱟᱦᱟᱜ ᱛᱮᱦᱮᱧ ᱪᱤᱠᱮᱱ ᱵᱤᱨᱭᱟᱱᱤ ᱵᱮᱱᱟᱣᱮᱫ ᱟᱹᱧ᱾ ᱧᱮᱞ ᱫᱟᱲᱮᱭᱟᱜ ᱠᱟᱱᱟ ᱯᱮ, ᱯᱮᱸᱭᱟᱡᱽ ᱜᱮᱫ ᱟᱠᱟᱫ ᱟᱹᱧ ᱱᱟᱦᱟᱜ ᱱᱚᱜᱼᱚᱭ ᱛᱚᱨᱟ ᱠᱟᱹᱴᱤᱡ ᱠᱟᱹᱴᱤᱡ, ᱟᱨ ᱱᱤᱛᱚᱜ ᱱᱟᱦᱟᱜ ᱯᱷᱨᱟᱭ ᱦᱩᱭᱩᱜᱼᱟ᱾ ᱛᱟᱦᱞᱮ ᱟᱹᱞᱤᱧ ᱞᱤᱧ ᱮᱢ ᱟᱠᱟᱫᱼᱟ ᱱᱟᱦᱟᱜ ᱡᱤᱨᱟ, ᱜᱚᱴᱟ ᱡᱤᱨᱟ, ᱜᱚᱴᱟ ᱞᱚᱝᱠᱟ ᱟᱨ ᱱᱟᱦᱟᱜ ᱜᱩᱡᱽᱨᱟᱛᱤ ᱠᱚ ᱟᱨ ᱵᱩᱞᱩᱝ ᱠᱚ ᱱᱟᱦᱟᱜ ᱱᱚᱰᱮ ᱫᱚ ᱮᱨ ᱦᱩᱭ ᱟᱠᱟᱱᱟ᱾ ᱟᱨ ᱱᱚᱛᱮ ᱨᱮ ᱯᱮᱸᱭᱟᱡᱽ ᱯᱷᱨᱟᱭ ᱦᱩᱭᱩᱜ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱱᱚᱰᱮ ᱱᱟᱦᱟᱜ ᱯᱮ ᱧᱮᱞ ᱫᱟᱲᱮᱭᱟᱜ ᱠᱟᱱᱟ ᱫᱷᱚᱱᱤᱭᱟᱹ ᱯᱚᱛᱨᱚ, ᱟᱨ ᱱᱚᱣᱟ ᱫᱚ ᱯᱮᱸᱭᱟᱡᱽ, ᱱᱚᱣᱟ ᱠᱮᱨᱚᱴ, ᱠᱩᱠᱩᱢᱵᱟᱨ ᱮᱱᱰ ᱴᱚᱢᱟᱴᱳ ᱱᱟᱦᱟᱜ, ᱟᱨ ᱱᱚᱣᱟ ᱜᱨᱤᱱ ᱪᱤᱞᱤ ᱧᱮᱞ ᱫᱟᱲᱮᱭᱟᱜ ᱠᱟᱱᱟ ᱯᱮ᱾ ᱱᱚᱣᱟ ᱠᱚ ᱱᱟᱦᱟᱜ ᱡᱚᱛᱚ ᱱᱟᱦᱟᱜ ᱱᱤᱛᱚᱝ ᱥᱟᱞᱟᱰ ᱵᱮᱱᱟᱣ ᱦᱩᱭᱩᱜᱼᱟ᱾ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱟᱞᱟᱰ ᱵᱮᱱᱟᱣ ᱦᱩᱭᱱᱟ᱾ ᱛᱚ ᱪᱚᱞᱚ ᱱᱤᱛᱚᱝ ᱵᱤᱨᱭᱟᱱᱤ ᱞᱩ ᱦᱩᱭᱩᱜᱼᱟ᱾ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱮᱦᱮᱧᱟᱜ ᱪᱤᱠᱮᱱ ᱵᱤᱨᱭᱟᱱᱤ ᱮᱱᱰ ᱥᱟᱞᱟᱰ ᱱᱚᱛᱮ ᱨᱮᱫᱚ ᱢᱮᱱᱟᱜᱼᱟ᱾ ᱥᱳ ᱱᱤᱛᱚᱝ ᱫᱚ ᱞᱟᱧᱪ ᱡᱚᱢ ᱦᱩᱭᱩᱜ ᱞᱟᱹᱜᱤᱫ ᱱᱟᱦᱟᱜ᱾ इस तरह की हमारे पास काफी सारी चुड़ैलें भी। अरे, चुड़ैल को उल्टी लगा दिया तुम लोगों ने। ᱛᱚ ᱰᱚᱞ ᱛᱮ ᱮᱱᱮᱡ ᱡᱚᱝ ᱠᱟᱱᱟᱭ, ᱜᱚᱴᱟ ᱛᱟᱭ ᱯᱟᱥᱱᱟᱣ ᱠᱟᱜ᱾ ᱟᱨ ᱪᱮᱫ ᱞᱮᱠᱟᱢ ᱵᱩᱡᱷᱟᱹᱣᱮᱫᱼᱟ ᱤᱧᱟᱹᱜ ᱵᱤᱨᱭᱟᱱᱤ? A1. ᱪᱮᱫ, ᱪᱮᱫ? A1. A1᱾ ᱟᱢ ᱵᱟᱦᱨᱮ ᱨᱮᱱᱟᱜ ᱵᱤᱨᱭᱟᱱᱤ ᱵᱮᱥᱮᱢ ᱵᱩᱡᱷᱟᱹᱣ ᱪᱮ ᱚᱲᱟᱜ ᱨᱮᱱᱟᱜ ᱵᱤᱨᱭᱟᱱᱤ ᱵᱮᱥᱮᱢ ᱵᱩᱡᱷᱟᱹᱣ? ᱢᱟ ᱞᱟᱹᱭ ᱢᱮ᱾ ᱚᱲᱟᱜ ᱨᱮ᱾ ᱭᱮᱥ, ᱛᱟᱦᱞᱮ ᱵᱮᱥ ᱜᱤᱧ ᱵᱮᱱᱟᱣᱟ᱾